ᱡᱚᱦᱟᱨ᱾ ᱛᱮᱦᱮᱧ ᱫᱚ ᱟᱢᱟᱵᱚᱛᱤ ᱠᱟᱱᱟ᱾ ᱥᱚᱢᱤᱛᱤ ᱨᱮᱱ ᱠᱩᱲᱤ ᱠᱚ ᱛᱮᱦᱮᱧ ᱫᱚ ᱟᱢᱟᱵᱚᱛᱤ ᱞᱮ ᱢᱟᱱᱟᱣᱮᱫᱼᱟ᱾ ᱦᱚᱸᱜᱼᱚᱭ ᱛᱟᱞᱮ ᱠᱟᱱᱴᱷᱟᱲ, ᱱᱚᱜᱼᱚᱭ ᱠᱷᱟᱹᱡᱟᱹᱲᱤ, ᱟᱨᱦᱚᱸ ᱱᱚᱜᱼᱚᱭ ᱢᱤᱫ ᱦᱚᱲᱮ ᱞᱮᱴᱚᱭᱮᱫ ᱛᱟᱞᱮᱭᱟ᱾ ᱞᱮᱴᱚ ᱤᱥᱤᱱᱮᱫ ᱛᱟᱞᱮᱭᱟ᱾ ᱚᱱᱛᱮ ᱠᱚᱭᱚᱜ ᱢᱮ ᱠᱟᱹᱴᱤᱡ ᱠᱮᱢᱮᱨᱟ ᱥᱮᱫ᱾ ᱟᱪᱪᱷᱟ, ᱦᱚᱸᱜᱼᱚᱭ ᱪᱟᱹᱞᱩ᱾ ᱱᱤᱛᱚᱜ ᱫᱚ ᱯᱮᱸᱭᱟᱡᱽ ᱮ ᱠᱷᱟᱸᱡᱚᱭᱮᱫᱟ, ᱯᱮᱸᱭᱟᱡᱽ᱾ ᱯᱮᱸᱭᱟᱡᱽ ᱥᱚᱢᱵᱟᱨ᱾ ᱛᱮᱦᱮᱧ ᱫᱚ ᱟᱢᱵᱟᱵᱚᱛᱤ ᱛᱚ, ᱞᱮᱴᱚ ᱫᱚ ᱡᱚᱢ ᱜᱮ ᱦᱩᱭᱩᱜᱼᱟ ᱠᱟᱹᱴᱤᱡ ᱜᱮ, ᱚᱱᱟᱛᱮ ᱞᱮᱴᱚᱭᱮᱫ ᱛᱟᱞᱮᱭᱟ᱾ ᱤᱥᱤᱱᱮᱫ ᱫᱚ ᱩᱱᱤ ᱪᱤᱠᱮᱱ ᱯᱚᱠᱚᱲᱟ ᱵᱮᱱᱟᱣ ᱟᱹᱜᱩ ᱟᱠᱟᱫ ᱛᱟᱞᱮᱭᱟ, ᱠᱟᱹᱴᱤᱡ ᱞᱮ ᱡᱚᱢ ᱜᱚᱫᱟ ᱱᱚᱣᱟ ᱦᱚᱸ᱾ ᱟᱢᱵᱟᱵᱚᱛᱤ ᱛᱚ ᱥᱯᱮᱥᱟᱞ ᱮ ᱛᱮᱭᱟᱨ ᱟᱠᱟᱫᱟ᱾ ᱟᱫᱚ ᱱᱤᱛᱚᱜ ᱫᱚ ᱯᱮᱸᱭᱟᱡᱽ ᱵᱷᱟᱹᱡᱤ ᱦᱩᱭ ᱟᱠᱟᱱᱟ᱾ ᱟᱫᱚ ᱱᱤᱛᱚᱜ ᱫᱚ ᱡᱤᱞ ᱠᱷᱟᱸᱡᱚᱭ ᱢᱮ ᱫᱤᱫᱤ, ᱡᱤᱞ ᱵᱷᱟᱹᱡᱤᱭᱟᱜ ᱢᱮ ᱠᱟᱹᱴᱤᱡ᱾ ᱦᱮᱸ, ᱚᱱᱟ ᱫᱚ ᱛᱟᱭᱚᱢ ᱛᱮ᱾ ᱚᱱᱟ ᱫᱟᱜ ᱛᱮᱫ ᱫᱚ ᱠᱟᱹᱴᱤᱡ ᱦᱤᱸᱡᱽᱨᱟᱹ ᱠᱟᱛᱮ ᱠᱷᱟᱸᱡᱚᱭ ᱢᱮ᱾ ᱠᱷᱟᱸᱡᱚ ᱠᱮᱫᱟᱭ, ᱟᱫᱚ ᱡᱚᱛ ᱛᱟᱢ ᱚᱱᱟ ᱫᱚ ᱠᱟᱹᱴᱤᱡ ᱜᱮ᱾ ᱦᱮᱸ, ᱟᱫᱚ ᱜᱷᱟᱱᱴᱟᱜ ᱢᱮ᱾ ᱱᱤᱛᱚᱜ ᱫᱚ ᱳᱭ ᱡᱮᱴᱟ ᱞᱮᱴᱚ ᱵᱚᱱ ᱠᱚᱨᱟᱣᱮᱫ ᱛᱟᱦᱮᱸᱫ, ᱥᱩᱢᱤᱛᱨᱟ ᱫᱤ ᱞᱮᱴᱚᱭᱮᱫ ᱛᱟᱵᱚᱱᱟᱭ᱾ ᱟᱨ ᱞᱮᱴᱚ ᱫᱚ ᱟᱨ ᱠᱟᱹᱴᱤᱡ ᱠᱷᱟᱱ ᱜᱮ ᱦᱩᱭ ᱦᱤᱡᱩᱜ ᱠᱟᱱᱟ᱾ ᱮᱠᱫᱚᱢ ᱯᱩᱨᱟᱹ ᱡᱤᱞ ᱫᱚ ᱠᱚᱥᱟᱣ ᱴᱷᱤᱠ ᱦᱩᱭ ᱠᱟᱱᱟ᱾ ᱮᱨᱯᱚᱨ ᱫᱟᱜ ᱫᱩᱞᱟᱜ ᱦᱩᱭᱩᱜ ᱠᱟᱱᱟ᱾ ᱟᱫᱚ ᱫᱟᱜ ᱫᱩᱞ, ᱯᱚᱨᱤᱢᱟᱱ ᱢᱚᱛᱚ ᱫᱟᱜ ᱫᱩᱞᱟᱜ ᱦᱩᱭᱩᱜᱼᱟ᱾ ᱚᱱᱟ ᱦᱮᱰᱮᱡ ᱨᱟᱠᱟᱵ ᱞᱮᱱᱠᱷᱟᱱ ᱜᱮ ᱱᱟᱜ ᱠᱷᱟᱱ ᱟᱫᱚ ᱦᱚᱞᱚᱝ ᱠᱚ ᱮᱢᱚᱜ ᱦᱩᱭᱩᱜᱼᱟ᱾ ᱟᱫᱚ ᱩᱱ ᱥᱚᱢᱚᱭ ᱫᱚ ᱱᱟᱜ ᱠᱷᱟᱱ ᱟᱨᱦᱚᱸ ᱩᱫᱩᱜ ᱟᱯᱮᱭᱟ ᱪᱮᱫ ᱞᱮᱠᱟ ᱞᱮᱴᱚ ᱞᱮ ᱵᱮᱱᱟᱣᱮᱫᱼᱟ᱾ ᱱᱤᱛᱚᱜ ᱫᱷᱟᱹᱵᱤᱡ ᱡᱟᱦᱟᱸ ᱦᱩᱭ ᱠᱟᱱᱟ, ᱤᱱᱟᱹᱜ ᱫᱷᱟᱹᱵᱤᱡ ᱞᱮ ᱩᱫᱩᱜ ᱠᱮᱫᱟ᱾ ᱟᱫᱚ ᱮᱨᱯᱚᱨ ᱱᱟᱛᱮ ᱪᱮᱫ ᱠᱚᱞᱮ ᱡᱚᱜᱟᱲ ᱠᱟᱫᱟ, ᱛᱮᱦᱮᱧ ᱫᱚ ᱟᱢᱵᱟᱵᱚᱛᱤ ᱠᱟᱱ ᱛᱟᱵᱚᱱᱟ ᱛᱚ᱾ ᱮᱨᱯᱚᱨᱮ ᱛᱮᱦᱮᱧ ᱱᱚᱜᱼᱚᱭ ᱠᱟᱱᱴᱷᱟᱲ ᱟᱹᱜᱩ ᱦᱩᱭ ᱠᱟᱱᱟ᱾ ᱟᱢᱵᱟᱵᱚᱛᱤ ᱨᱮᱫᱚ ᱠᱟᱱᱴᱷᱟᱲ ᱠᱚᱠᱚ ᱡᱚᱢᱟ ᱟᱞᱮ ᱥᱮᱫ ᱫᱚ, ᱡᱷᱚᱛᱚ ᱥᱮᱫ ᱜᱮ ᱡᱟᱹᱱᱤᱡ ᱠᱷᱟᱱ᱾ ᱟᱨ ᱱᱚᱜᱼᱚᱭ ᱠᱟᱱᱴᱷᱟᱲᱮ ᱯᱚᱥᱟᱜ ᱮᱫ ᱛᱟᱵᱚᱱᱟᱭ ᱵᱚᱣᱫᱤ ᱴᱩᱥᱩᱢᱩᱱᱤ ᱥᱚᱨᱮᱱ᱾ ᱩᱱᱤ ᱯᱚᱥᱟᱜ ᱮᱫ ᱛᱟᱵᱚᱱᱟᱭ ᱠᱟᱱᱴᱷᱟᱲ᱾ ᱟᱨ ᱠᱟᱱᱴᱷᱟᱲ ᱟᱨ ᱠᱷᱟᱹᱡᱟᱹᱲᱤ ᱱᱤᱛ ᱫᱚᱵᱚᱱ ᱡᱚᱢᱟ᱾ ᱦᱚᱸᱜᱼᱚᱭ ᱯᱮ ᱵᱚᱥᱛᱟ, ᱯᱮ ᱵᱚᱥᱛᱟ ᱠᱷᱟᱹᱡᱟᱹᱲᱤ ᱢᱮᱱᱟᱜ ᱛᱟᱵᱚᱱᱟ᱾ ᱟᱨ ᱦᱚᱸᱜᱼᱚᱭ ᱚᱸᱰᱮ ᱪᱟ ᱠᱟᱯ ᱠᱚᱦᱚᱸ ᱞᱮ ᱫᱚᱦᱚ ᱠᱟᱫᱟ ᱱᱟᱜ ᱠᱷᱟᱡ᱾ ᱥᱚᱱᱫᱷᱮ ᱵᱮᱞᱟ ᱫᱚ ᱪᱟ ᱠᱚᱦᱚᱸ ᱱᱟᱜ ᱠᱷᱟᱱ ᱧᱩ ᱦᱩᱭᱩᱜᱼᱟ᱾ ᱦᱚᱸᱜᱼᱚᱭ ᱦᱚᱞᱚᱝ ᱢᱮᱱᱟᱜᱼᱟ, ᱚᱱᱟ ᱦᱚᱞᱚᱝ ᱛᱮᱫᱚ ᱱᱟᱜ ᱠᱷᱟᱱ ᱞᱮᱴᱚ ᱦᱩᱭᱩᱜᱼᱟ᱾ ᱚᱱᱮ ᱯᱟᱛᱲᱟ ᱢᱮᱱᱟᱜᱼᱟ, ᱚᱱᱟ ᱨᱮᱫᱚ ᱠᱷᱟᱹᱡᱟᱹᱲᱤ ᱠᱚ ᱱᱟᱜ ᱠᱷᱟᱱ ᱡᱚᱢ ᱦᱩᱭᱩᱜᱼᱟ᱾ ᱟᱫᱚ ᱡᱟᱭᱦᱳᱠ, ᱱᱤᱛᱚᱜ ᱡᱚᱠᱷᱚᱱ ᱟᱨᱟᱢᱵᱚ ᱦᱩᱭ ᱠᱟᱱᱟ, ᱟᱫᱚ ᱱᱤᱛᱚᱜ ᱫᱚ ᱪᱟᱞᱟᱣ ᱤᱫᱤᱜᱼᱟ᱾ ᱟᱵᱚᱣᱟᱜ ᱠᱟᱱᱴᱷᱟᱲ ᱡᱚᱢ ᱠᱷᱚᱱ ᱟᱨᱟᱢᱵᱚᱜ ᱠᱟᱱ ᱛᱟᱵᱚᱱᱟ ᱛᱮᱦᱮᱧᱟᱜ ᱟᱢᱵᱟᱵᱚᱛᱤ ᱫᱚ᱾ ᱦᱚᱸᱜᱼᱚᱭ ᱠᱟᱱᱴᱷᱟᱲᱮ ᱯᱚᱥᱟᱜ ᱮᱫᱟᱭ, ᱠᱟᱱᱴᱷᱟᱲᱮ ᱩᱰᱩᱝ ᱮᱫᱟᱭ᱾ ᱟᱫᱚ ᱡᱟᱭᱦᱳᱠ, ᱢᱚᱱᱮ ᱦᱩᱭᱩᱜ ᱠᱟᱱᱟ ᱜᱚᱴᱟ ᱫᱤᱥᱚᱢ ᱜᱮ ᱛᱮᱦᱮᱧ ᱫᱚ ᱠᱟᱱᱴᱷᱟᱲ ᱫᱚᱵᱚᱱ ᱡᱚᱢᱮᱫ ᱜᱮᱭᱟ, ᱟᱨ ᱡᱤᱞ ᱯᱤᱴᱷᱟᱹ ᱦᱚᱸ ᱡᱟᱹᱱᱤᱡ ᱠᱷᱟᱱ ᱵᱚᱱ ᱡᱚᱢᱮᱫ ᱜᱮᱭᱟ ᱡᱷᱚᱛᱚ ᱜᱮ᱾ ᱟᱢᱵᱟᱵᱚᱛᱤ ᱨᱮᱫᱚ ᱵᱚᱱ ᱯᱤᱴᱷᱟᱹᱭ ᱜᱮᱭᱟ ᱥᱮ, ᱟᱨ ᱠᱟᱱᱴᱷᱟᱲ ᱫᱚ ᱢᱤᱫ ᱫᱚ ᱚᱱᱟ ᱫᱚ ᱡᱚᱢ ᱜᱮᱭᱟᱵᱚᱱ, ᱯᱤᱴᱷᱟᱹ ᱵᱚᱱ ᱵᱮᱱᱟᱣ ᱟᱨ ᱵᱟᱵᱚᱱ ᱵᱮᱱᱟᱣ, ᱠᱟᱱᱴᱷᱟᱲ ᱫᱚᱵᱚᱱ ᱡᱚᱢᱮᱫ ᱜᱮᱭᱟ᱾ ᱟᱹᱰᱤ ᱥᱩᱱᱫᱚᱨ ᱧᱮᱞᱚᱜ ᱠᱟᱱᱟ, ᱮᱠᱫᱚᱢ ᱢᱚᱡᱽ ᱜᱮ ᱧᱮᱞᱚᱜ ᱠᱟᱱᱟ ᱠᱟᱱᱴᱷᱟᱲ ᱠᱚᱥ ᱠᱚ, ᱡᱟᱹᱱᱤᱡ ᱛᱤᱱᱟᱹᱜ ᱪᱚ ᱥᱤᱵᱤᱞᱟ᱾ ᱦᱟᱯᱮ ᱡᱚᱢ ᱫᱚ ᱟᱹᱣᱨᱤ ᱞᱮ ᱟᱨᱟᱢᱵᱚᱭᱟ᱾ ᱱᱤᱛᱚᱜ ᱫᱚ ᱞᱮᱴᱚ ᱞᱮ ᱵᱮᱱᱟᱣᱮᱫᱼᱟ᱾ ᱦᱚᱸᱜᱼᱚᱭ ᱫᱚᱢᱮ ᱞᱮ ᱜᱷᱟᱱᱴᱟ ᱞᱮ ᱪᱷᱩᱴᱟᱹᱣ ᱠᱟᱱᱟ᱾ ᱦᱚᱞᱚᱝ ᱮ ᱮᱨᱟᱜ ᱠᱟᱱᱟ ᱱᱩᱭ ᱢᱟᱹᱭ ᱫᱚ, ᱟᱨ ᱤᱧ ᱫᱚ ᱫᱚᱢᱮᱧ ᱜᱷᱟᱱᱴᱟᱭᱮᱫᱼᱟ, ᱵᱟᱝᱠᱷᱟᱡ ᱫᱚ ᱡᱟᱞᱟᱫ ᱵᱚᱛᱮᱡᱚᱜᱼᱟ᱾ ᱡᱟᱞᱟᱫ ᱞᱮᱱᱠᱷᱟᱱ ᱛᱚ ᱟᱨᱚ ᱵᱟᱝ ᱜᱟᱱᱚᱜ ᱛᱟᱵᱚᱱᱟ ᱥᱮ ᱞᱮᱴᱚ ᱫᱚ᱾ ᱟᱨ ᱱᱚᱣᱟ ᱞᱮᱴᱚ ᱧᱮᱞ ᱛᱮ ᱥᱮ ᱩᱞᱤ ᱫᱟᱜ ᱜᱮ ᱡᱚᱨᱚᱜ ᱠᱟᱱᱟ᱾ ᱵᱟᱹᱵᱩ᱾ ᱚᱱᱛᱮ ᱫᱚ ᱞᱮᱴᱚ ᱤᱥᱤᱱ ᱪᱟᱞᱟᱜ ᱠᱟᱱᱟ᱾ ᱞᱮᱴᱚ ᱦᱚᱸ ᱤᱥᱤᱱ ᱦᱮᱡ ᱟᱠᱟᱱᱟ, ᱤᱥᱤᱱ ᱦᱤᱡᱩᱜ ᱠᱟᱱᱟ, ᱟᱹᱣᱨᱤ ᱤᱥᱤᱱᱚᱜᱼᱟ, ᱤᱥᱤᱱ ᱦᱤᱡᱩᱜ ᱠᱟᱱᱟ᱾ ᱟᱨ ᱱᱚᱣᱟ ᱫᱷᱟᱨᱮ ᱫᱚ ᱠᱩᱲᱤ ᱠᱚ ᱮᱠᱫᱚᱢ ᱡᱳᱨ ᱥᱮ ᱥᱮᱨᱮᱧ ᱠᱚ ᱞᱟᱜᱟᱣ ᱟᱠᱟᱱ ᱛᱟᱞᱮᱭᱟ᱾ ᱟᱨ ᱱᱤᱛᱚᱜ ᱠᱷᱚᱱ ᱜᱮ ᱯᱷᱩᱨᱛᱤ ᱫᱚ ᱵᱷᱟᱜᱮ ᱜᱮ ᱟᱨᱟᱢᱵᱚ ᱟᱠᱟᱱᱟ᱾ ᱟᱨᱦᱚᱸ ᱠᱩᱲᱤ ᱠᱚᱠᱚ ᱦᱤᱡᱩᱜ ᱛᱟᱞᱮᱭᱟ, ᱩᱱ ᱫᱚ ᱢᱚᱱᱮ ᱦᱩᱭᱩᱜ ᱠᱟᱱᱟ ᱟᱨᱦᱚᱸ ᱟᱹᱰᱤ ᱡᱚᱢᱟᱴᱤ, ᱮᱠᱫᱚᱢ ᱢᱟᱱᱮ ᱪᱮᱫ ᱠᱚ ᱢᱮᱛᱟᱜᱼᱟ, ᱟᱢᱵᱟᱵᱚᱛᱤ ᱨᱮᱱᱟᱜ ᱡᱟᱦᱟᱸ ᱨᱟᱹᱥᱠᱟᱹ ᱨᱚᱢᱚᱡᱽ ᱨᱮᱱᱟᱜ ᱞᱮ ᱵᱮᱵᱚᱥᱛᱷᱟ ᱟᱠᱟᱫᱟ ᱟᱞᱮᱭᱟᱜ ᱱᱚᱣᱟ ᱥᱚᱢᱤᱛᱤ ᱚᱲᱟᱜ ᱨᱮ, ᱚᱱᱟ ᱫᱚ ᱡᱟᱹᱱᱤᱡ ᱟᱨᱦᱚᱸ ᱵᱷᱟᱜᱮ ᱜᱮ ᱡᱚᱢᱟᱴᱚᱜᱼᱟ᱾ ᱟᱫᱚ ᱱᱤᱛᱚᱜ ᱫᱚ ᱧᱮᱞ ᱛᱟᱵᱚᱱ ᱯᱮ, ᱚᱱᱟ ᱫᱷᱟᱨᱮ ᱠᱚ ᱥᱮᱨᱮᱧᱮᱫ ᱛᱟᱵᱚᱱᱟ ᱠᱩᱲᱤ ᱠᱚ, ᱩᱱᱠᱩ ᱠᱚᱦᱚᱸ ᱠᱟᱹᱴᱤᱡ ᱧᱮᱞ ᱟᱠᱚ ᱯᱮ, ᱟᱸᱡᱚᱢ ᱛᱟᱵᱚᱱ ᱯᱮ᱾ ᱱᱤᱛᱚᱜ ᱫᱚ ᱞᱮᱴᱚ ᱫᱚ ᱦᱩᱭ ᱦᱮᱡ ᱟᱠᱟᱱᱟ᱾ ᱦᱚᱸᱜᱼᱚᱭ ᱜᱚᱨᱚᱢ ᱢᱚᱥᱞᱟ ᱞᱮ ᱞᱟᱜᱟᱣᱟᱜ ᱠᱟᱱᱟ᱾ ᱟᱫᱚ ᱱᱤᱛᱚᱜ ᱫᱚᱞᱮ ᱟᱬᱜᱚᱭᱟ᱾ ᱮᱨᱯᱚᱨᱮ ᱫᱚ ᱟᱫᱚᱞᱮ ᱡᱚᱢᱟ ᱤᱥᱤᱱ ᱠᱟᱛᱮ᱾ ᱟᱹᱰᱤ ᱢᱚᱡᱽ ᱠᱚ ᱥᱮᱨᱮᱧ ᱟᱸᱡᱚᱢᱟᱫ ᱵᱚᱱᱟ ᱟᱵᱚᱨᱮᱱ ᱠᱩᱲᱤ ᱠᱚ᱾ ᱡᱷᱚᱛᱚ ᱜᱮᱯᱮ ᱟᱸᱡᱚᱢ ᱠᱮᱫ ᱛᱟᱵᱚᱱᱟ ᱛᱚ, ᱪᱮᱫ ᱞᱮᱠᱟ ᱪᱟᱞᱟᱜ ᱠᱟᱱᱟ ᱟᱢᱵᱟᱵᱚᱛᱤ ᱨᱮᱱᱟᱜ ᱯᱟᱹᱴᱤ ᱥᱟᱹᱴᱤ? ᱟᱞᱮ ᱫᱚ ᱵᱮᱥ ᱢᱚᱡᱟ ᱜᱮᱞᱮ ᱵᱩᱡᱮᱜᱼᱟ, ᱟᱯᱮ ᱜᱮ ᱵᱟᱝ ᱪᱮᱫ ᱞᱮᱠᱟ ᱯᱮ ᱵᱩᱡᱽ ᱮᱫᱟ, ᱵᱟᱝᱞᱮ ᱵᱩᱡᱽ ᱫᱟᱲᱮᱭᱟᱜ ᱠᱟᱱᱟ᱾ ᱟᱨ ᱟᱯᱮᱭᱟᱜ ᱵᱩᱡᱽ ᱫᱚ ᱱᱟᱜ ᱠᱷᱟᱱ ᱯᱚᱨᱮᱛᱮ ᱟᱞᱮ ᱡᱟᱦᱟᱸ ᱞᱮ ᱞᱟᱹᱭ ᱟᱯᱮᱭᱟ, ᱚᱱᱠᱟ ᱜᱮ ᱠᱚᱨᱟᱣ ᱛᱟᱵᱚᱱ ᱯᱮ᱾ ᱟᱹᱣᱨᱤ ᱢᱩᱪᱟᱹᱫᱚᱜᱼᱟ ᱛᱚ, ᱚᱱᱟᱛᱮ ᱱᱤᱛᱚᱜ ᱫᱚ ᱵᱟᱹᱧ ᱞᱟᱹᱭᱮᱜᱼᱟ᱾ ᱟᱨ ᱴᱷᱤᱠ ᱜᱮᱭᱟ, ᱱᱚᱣᱟ ᱯᱚᱨᱮ ᱟᱨᱦᱚᱸ ᱠᱩᱲᱤ ᱠᱚᱠᱚ ᱦᱤᱡᱩᱜ ᱛᱟᱞᱮᱭᱟ, ᱟᱨᱦᱚᱸ ᱡᱟᱹᱱᱤᱡ ᱵᱟᱹᱲᱛᱤ ᱵᱟᱹᱲᱛᱤ ᱜᱮ ᱢᱚᱡᱟ ᱫᱚ ᱦᱩᱭᱩᱜᱼᱟ᱾ ᱱᱩᱠᱤᱱ ᱠᱷᱟᱹᱡᱟᱹᱲᱤ ᱠᱤᱱ ᱮᱢᱮᱫ ᱛᱟᱵᱚᱱᱟ ᱱᱩᱠᱤᱱ, ᱦᱚᱸᱜᱼᱚᱭ ᱢᱟᱹᱭ ᱟᱨ ᱦᱚᱸᱜᱼᱚᱭ ᱢᱟᱹᱭ, ᱩᱱᱤ ᱵᱟᱹᱦᱩ, ᱩᱱᱠᱤᱱ ᱱᱟᱜ ᱠᱷᱟᱱ ᱠᱤᱱ ᱟᱬᱛᱤᱭᱮᱫ ᱛᱟᱵᱚᱱᱟ ᱠᱷᱟᱹᱡᱟᱹᱲᱤ ᱟᱨ ᱠᱟᱱᱴᱷᱟᱲ᱾ ᱟᱨᱟᱢᱵᱚ ᱟᱠᱟᱱ ᱛᱟᱵᱚᱱᱟ᱾ ᱱᱚᱜᱼᱚᱭ ᱠᱷᱟᱹᱡᱟᱹᱲᱤ ᱮᱢ ᱪᱟᱹᱞᱩᱜ ᱠᱟᱱᱟ᱾ ᱟᱨ ᱫᱤᱥᱚᱢ ᱨᱮᱫᱚ ᱟᱢᱵᱟᱵᱚᱛᱤ ᱫᱚ, ᱥᱮ ᱟᱵᱚ ᱦᱚᱲ ᱦᱚᱯᱚᱱᱟᱜ ᱫᱚ ᱟᱢᱵᱟᱵᱚᱛᱤ ᱫᱚ ᱟᱹᱰᱤ ᱨᱟᱹᱥᱠᱟᱹ ᱨᱮᱱᱟᱜ ᱯᱚᱨᱚᱵᱽ ᱢᱮᱱᱛᱮ ᱵᱚᱱ ᱢᱚᱱᱮᱭᱟ᱾ ᱟᱫᱚ ᱚᱱᱟ ᱦᱚᱛᱮᱡ ᱛᱮ ᱫᱤᱥᱚᱢ ᱨᱮᱱᱟᱜ ᱠᱟᱛᱷᱟ ᱠᱚ ᱩᱭᱦᱟᱹᱨ ᱠᱟᱛᱮ ᱱᱚᱰᱮ ᱫᱤᱥᱚᱢ ᱦᱩᱭ ᱟᱠᱟᱱ ᱨᱮᱦᱚᱸ, ᱟᱫᱚ ᱡᱚᱢᱟᱜ ᱠᱟᱱ ᱜᱮᱭᱟᱵᱚᱱ ᱠᱟᱱᱴᱷᱟᱲ ᱠᱚᱫᱚ᱾ ᱩᱱᱤ ᱵᱟᱭ ᱡᱚᱢ ᱞᱟᱹᱜᱤᱫ᱾ ᱟᱫᱚ ᱫᱤᱥᱚᱢ ᱨᱮᱱ ᱵᱚᱭᱦᱟ ᱠᱚ, ᱡᱟᱦᱟᱸᱭ ᱠᱚ ᱧᱮᱧᱮᱞ ᱛᱮᱱ ᱠᱚ ᱛᱟᱵᱚᱱ, ᱟᱯᱮ ᱦᱚᱸ ᱠᱟᱱᱴᱷᱟᱲ ᱠᱚᱫᱚ ᱯᱮ ᱡᱚᱢᱮᱫ ᱛᱟᱵᱚᱱᱟ ᱥᱮ ᱵᱟᱝ? ᱟᱫᱚ ᱡᱚᱢ ᱛᱟᱵᱚᱱ ᱯᱮ ᱠᱟᱱᱴᱷᱟᱲ ᱠᱚᱫᱚ᱾ ᱡᱟᱦᱳᱠ, ᱱᱚᱰᱮ ᱯᱮ ᱛᱟᱦᱮᱱ ᱠᱷᱟᱱ ᱦᱟᱹᱴᱤᱧ ᱠᱮᱯᱮᱭᱟᱞᱮ᱾ ᱟᱫᱚ ᱵᱟᱝᱞᱮ ᱦᱟᱹᱴᱤᱧ ᱫᱟᱲᱮᱭᱟᱯᱮ ᱠᱟᱱᱟ᱾ ᱪᱮᱫᱟᱜ ᱵᱟᱝᱞᱮ ᱦᱟᱹᱴᱤᱧ ᱫᱟᱲᱮᱭᱟᱯᱮ ᱠᱟᱱᱟ? ᱦᱚᱸᱜᱼᱚ ᱱᱚᱝᱠᱟ ᱠᱟᱛᱮ ᱜᱮᱞᱮ ᱦᱟᱹᱴᱤᱧ ᱟᱯᱮ ᱠᱟᱱᱟ᱾ ᱦᱟᱹᱴᱤᱧ ᱫᱚᱞᱮ ᱦᱟᱹᱴᱤᱧ ᱟᱯᱮ ᱠᱟᱱᱟ, ᱦᱚᱸᱜᱼᱚ ᱱᱚᱝᱠᱟ ᱛᱮ, ᱚᱱᱠᱟ ᱜᱮᱞᱮ ᱦᱟᱹᱴᱤᱧ ᱟᱯᱮ ᱠᱟᱱᱟ᱾ ᱟᱫᱚ ᱯᱩᱨᱟᱹᱯᱩᱨᱤ ᱫᱚ ᱱᱚᱝᱠᱟ ᱫᱩᱲᱩᱵ ᱠᱟᱛᱮ ᱟᱬᱛᱤ ᱫᱚ ᱟᱯᱮ ᱫᱚ ᱵᱟᱝᱞᱮ ᱫᱟᱲᱮᱭᱟᱯᱮ ᱠᱟᱱᱟ, ᱦᱮᱸ᱾ ᱮᱨᱯᱚᱨᱮ ᱦᱚᱭᱛᱚ ᱟᱫᱚ ᱵᱚᱲᱚ ᱧᱚᱜ ᱡᱩᱫᱤ ᱟᱨᱦᱚᱸ ᱵᱚᱱ ᱢᱟᱱᱟᱣᱟ, ᱛᱟᱦᱚᱞᱮ ᱠᱷᱟᱱ ᱟᱫᱚ ᱩᱱᱫᱚ ᱟᱨᱦᱚᱸ ᱱᱟᱜ ᱠᱷᱟᱡ ᱟᱯᱮ ᱦᱚᱸᱯᱮ ᱛᱟᱦᱮᱸ ᱞᱮᱱᱠᱷᱟᱱ ᱵᱷᱟᱜᱮ ᱫᱚ ᱵᱷᱟᱜᱮ ᱠᱚᱜ ᱜᱮᱭᱟ᱾ ᱟᱫᱚ ᱵᱚᱭᱦᱟ ᱠᱚ ᱟᱹᱰᱤ ᱥᱟᱺᱜᱤᱧ ᱥᱟᱺᱜᱤᱧ ᱜᱮᱭᱟᱵᱚᱱ ᱛᱚ, ᱟᱫᱚ ᱚᱱᱟ ᱦᱚᱛᱮᱡ ᱛᱮ ᱟᱯᱮ ᱫᱚ ᱵᱟᱝᱞᱮ ᱛᱤᱭᱳᱜ ᱫᱟᱲᱮᱭᱟᱜ ᱯᱮᱭᱟ᱾ ᱟᱯᱮ ᱫᱚ ᱟᱯᱟᱱ ᱟᱹᱯᱤᱱ ᱜᱮ ᱡᱚᱢ ᱛᱟᱵᱚᱱ ᱯᱮ᱾ ᱟᱫᱚ ᱛᱟᱦᱚᱞᱮ ᱠᱟᱱᱴᱷᱟᱲ ᱠᱷᱟᱹᱡᱟᱹᱲᱤ ᱡᱚᱢ ᱟᱨᱟᱢᱵᱚ ᱟᱠᱟᱱ ᱛᱟᱵᱚᱱᱟ᱾ ᱚᱱᱟ ᱡᱚᱢ ᱞᱮᱠᱷᱟᱱ ᱮᱨ ᱯᱚᱨᱮᱱᱟᱜ ᱟᱨᱦᱚᱸ ᱱᱟᱜ ᱠᱷᱟᱱ ᱢᱮᱱᱟᱜ ᱛᱟᱵᱚᱱᱟ ᱛᱮᱭᱟᱨ ᱠᱚᱨᱟ ᱜᱮ, ᱦᱟᱱᱮ ᱮᱱᱟᱝ ᱵᱚᱱ ᱩᱫᱩᱜ ᱠᱮᱫ, ᱡᱟᱹᱱᱤᱡ ᱠᱷᱟᱱ ᱯᱮ ᱧᱮᱞ ᱟᱠᱟᱫ ᱛᱟᱵᱚᱱ ᱜᱮᱭᱟ ᱮᱱᱟᱝᱟᱜ ᱦᱚᱸ᱾ ᱟᱫᱚ ᱱᱤᱛᱚᱜ ᱫᱚ ᱱᱟᱜ ᱠᱷᱟᱱ ᱱᱚᱣᱟ ᱪᱟᱵᱟ ᱞᱮᱱᱠᱷᱟᱱ ᱜᱮ ᱟᱨᱦᱚᱸ ᱯᱷᱤᱨ ᱞᱮᱴᱚ ᱵᱚᱱ ᱡᱚᱢᱟ ᱱᱟᱜ ᱠᱷᱟᱱ᱾ ᱮᱠᱫᱚᱢ ᱦᱟᱞᱠᱟ ᱦᱟᱞᱠᱟ ᱡᱷᱟᱞ ᱡᱷᱟᱞ, ᱡᱟᱦᱟᱸᱭ ᱠᱚᱯᱮ ᱠᱩᱥᱤᱭᱟᱛᱟ ᱵᱚᱱᱟ ᱡᱷᱟᱞ ᱡᱷᱟᱞ, ᱟᱹᱰᱤ ᱢᱚᱡᱽ ᱜᱮ ᱵᱩᱡᱷᱟᱹᱜᱼᱟ ᱞᱮᱴᱚ ᱡᱚᱢ ᱫᱚ, ᱡᱷᱟᱞ ᱡᱷᱟᱞ ᱞᱮᱴᱚ ᱡᱚᱢ ᱫᱚ᱾ ᱟᱫᱚ ᱚᱱᱟ ᱠᱷᱟᱹᱛᱤᱨ ᱛᱮ ᱞᱮᱴᱚ ᱦᱚᱸᱞᱮ ᱵᱮᱱᱟᱣ ᱴᱷᱤᱠ ᱠᱟᱫᱟ᱾ ᱟᱫᱚ ᱱᱟᱜ ᱠᱷᱟᱱ ᱱᱚᱣᱟ ᱡᱚᱢ ᱢᱩᱪᱟᱹᱫ ᱞᱮᱱᱠᱷᱟᱱ ᱜᱮ ᱟᱫᱚ ᱞᱮᱴᱚ ᱡᱚᱢ ᱠᱚᱨᱮ ᱟᱨᱟᱢᱵᱚᱭᱟ᱾ ᱱᱤᱛᱚᱜ ᱫᱚ ᱟᱨ ᱞᱟᱹᱭᱮᱫ ᱛᱟᱵᱚᱱᱟᱭ ᱢᱟᱹᱭ ᱱᱤᱭᱚᱛᱤ ᱦᱟᱸᱥᱫᱟ᱾ ᱩᱱᱤ ᱟᱹᱰᱤ ᱵᱷᱟᱜᱮ ᱦᱟᱹᱴᱤᱧᱮ ᱵᱟᱲᱟᱭᱟᱭ, ᱚᱱᱟ ᱦᱚᱛᱮᱡ ᱛᱮ ᱩᱱᱤᱜᱤᱧ ᱦᱚᱦᱚ ᱟᱫᱮᱭᱟ, "ᱫᱮᱞᱟ ᱦᱟᱹᱴᱤᱧ ᱛᱟᱵᱚᱱ ᱢᱮ᱾" ᱮᱠᱫᱚᱢ ᱥᱮᱵᱮᱞ ᱥᱮᱵᱮᱞ ᱞᱮᱴᱚ, ᱚᱠᱚᱭᱮᱢ ᱠᱚᱢᱮᱭᱟ, ᱚᱠᱚᱭᱮᱢ ᱵᱮᱥᱤᱭᱮᱭᱟ, ᱩᱱᱤ ᱠᱷᱟᱱ ᱮᱠᱫᱚᱢ ᱟᱹᱰᱤ ᱪᱮᱨᱦᱟ ᱥᱟᱺᱦᱤᱡ ᱜᱮ ᱞᱚ ᱫᱟᱲᱮᱭᱟᱜᱼᱟᱭ᱾ ᱮᱱᱟᱝ ᱫᱚ ᱠᱷᱟᱹᱡᱟᱹᱲᱤ ᱵᱚᱱ ᱡᱚᱢ ᱠᱮᱫᱟ, ᱟᱫᱚ ᱱᱤᱛᱚᱜ ᱫᱚ ᱦᱚᱸᱜᱼᱚᱭ ᱞᱮᱴᱚ ᱠᱚᱭ ᱥᱩᱨ ᱤᱫᱤᱭᱟᱠᱚ ᱠᱟᱱᱟ ᱟᱨ ᱞᱮᱴᱚ ᱠᱚ ᱡᱚᱢᱮᱜᱼᱟ᱾ ᱟᱹᱰᱤ ᱠᱷᱩᱥᱤ ᱠᱷᱩᱥᱤ ᱜᱤᱧ ᱧᱮᱞᱮᱫ ᱠᱚᱣᱟ ᱞᱮᱴᱚ ᱡᱚᱢ ᱠᱚᱦᱚᱸ, ᱢᱚᱱᱮ ᱦᱩᱭᱩᱜ ᱠᱟᱱᱟ ᱥᱤᱵᱤᱞ ᱟᱠᱟᱱ ᱜᱮᱭᱟ᱾ ᱪᱮᱫ ᱞᱮᱴᱚ ᱥᱤᱵᱤᱞ ᱟᱠᱟᱱᱟ ᱵᱳᱫᱤ? ᱟᱹᱰᱤ ᱥᱚᱲᱚᱢ᱾ ᱟᱹᱰᱤ ᱥᱚᱲᱚᱢ? ᱚ, ᱚᱛᱮ ᱵᱳᱫᱤ ᱞᱟᱹᱭᱫᱟ ᱟᱹᱰᱤ ᱥᱚᱲᱚᱢ ᱦᱩᱭ ᱠᱟᱱᱟ᱾ ᱮᱭ, ᱞᱟᱹᱭ ᱯᱮ, ᱡᱳᱨ ᱡᱳᱨ ᱛᱮ ᱞᱟᱹᱭ ᱛᱟᱵᱚᱱ ᱯᱮ, ᱪᱮᱫ ᱞᱮᱠᱟ ᱦᱩᱭ ᱠᱟᱱ ᱛᱟᱵᱚᱱᱟ? ᱟᱹᱰᱤ ᱥᱤᱵᱤᱞ ᱟᱠᱟᱱᱟ᱾ ᱟᱨᱮᱢ ᱡᱚᱢᱟ ᱛᱚ? ᱡᱚᱢ ᱫᱚ ᱦᱩᱭᱩᱜᱼᱟ᱾ ᱵᱳᱫᱤ, ᱪᱮᱫ ᱞᱮᱠᱟ ᱥᱤᱵᱤᱞ ᱠᱟᱱᱟ? ᱟᱹᱰᱤ ᱥᱤᱵᱤᱞ, ᱟᱹᱰᱤ ᱥᱚᱲᱚᱢ᱾ ᱦᱮᱸ, ᱥᱚᱯᱱᱟ᱾ ᱟᱹᱰᱤ ᱥᱤᱵᱤᱞ ᱠᱟᱱᱟ, ᱟᱹᱰᱤ ᱥᱚᱲᱚᱢ᱾ ᱤᱧ ᱫᱚ ᱞᱮᱴᱚ ᱟᱹᱰᱤ ᱡᱳᱨᱤᱧ ᱠᱩᱥᱤᱭᱟᱜᱼᱟ᱾ ᱞᱮᱴᱚ ᱫᱚ ᱢᱚᱱᱮ ᱦᱩᱭᱩᱜ ᱠᱟᱱᱟ ᱥᱟᱱᱟᱢ ᱦᱚᱲ ᱜᱮᱠᱚ ᱠᱩᱥᱤᱭᱟᱜᱼᱟ, ᱟᱨ ᱤᱧ ᱦᱚᱸ ᱫᱚᱢᱮ ᱜᱤᱧ ᱠᱩᱥᱤᱭᱟᱜᱼᱟ᱾ ᱚᱱᱟ ᱦᱚᱛᱮᱡ ᱛᱤᱧ ᱢᱚᱱᱮᱭᱮᱫᱟ ᱥᱟᱱᱟᱢ ᱦᱚᱲ ᱜᱮᱠᱚ ᱠᱩᱥᱤᱭᱟᱜᱼᱟ᱾ ᱟᱨ ᱩᱱᱠᱩ ᱧᱮᱞᱮᱫ ᱠᱚᱣᱟᱹᱧ ᱮᱠᱫᱚᱢ ᱫᱚᱢᱮ ᱟᱹᱰᱤ ᱤᱭᱟᱹ ᱥᱟᱺᱦᱤᱡ, ᱥᱤᱵᱤᱞ ᱥᱟᱺᱦᱤᱡ ᱜᱮᱠᱚ ᱡᱚᱢᱮᱜᱼᱟ᱾ ᱚᱱᱟ ᱦᱚᱛᱮᱡ ᱛᱤᱧ ᱞᱟᱹᱭᱫᱟ ᱩᱱᱠᱩ ᱦᱚᱸ ᱡᱟᱹᱱᱤᱡ ᱤᱧ ᱞᱮᱠᱟ ᱜᱮᱠᱚ ᱠᱩᱥᱤᱭᱟᱜᱼᱟ᱾ ᱡᱟᱭᱦᱳᱠ, ᱟᱫᱚ ᱞᱮᱴᱚ ᱠᱚ ᱡᱚᱢᱮᱫ ᱛᱟᱵᱚᱱᱟ᱾ ᱞᱮᱴᱚ ᱠᱚ ᱡᱚᱢ ᱞᱮᱠᱷᱟᱱ ᱜᱮ ᱮᱨᱯᱚᱨᱮ ᱪᱮᱫ ᱠᱚᱵᱚᱱ ᱪᱤᱠᱟᱹᱭᱟ? ᱦᱟᱯᱮ ᱠᱚ ᱡᱚᱢ ᱠᱮᱴᱮᱡ ᱦᱚᱪᱚ ᱱᱩᱠᱩ ᱦᱚᱸ᱾ ᱯᱤᱥᱤ᱾ ᱵᱚᱞᱮ ᱥᱤᱵᱤᱞ ᱠᱟᱱᱟ? ᱪᱮᱫ ᱥᱤᱵᱤᱞ ᱠᱟᱱᱟ ᱵᱟᱹᱵᱩ? ᱞᱮᱢ ᱞᱮᱴᱚ᱾ ᱵᱚᱞᱮ ᱞᱮᱴᱚ ᱥᱤᱵᱤᱞ ᱠᱟᱱᱟ᱾ ᱟᱫᱚ ᱠᱤ ᱡᱟᱹᱱᱤ ᱫᱤᱥᱚᱢ ᱨᱮ ᱛᱮᱦᱮᱧ ᱟᱢᱵᱟᱵᱚᱛᱤ ᱪᱟᱞᱟᱜ ᱠᱟᱱᱟ᱾ ᱟᱫᱚ ᱡᱟᱹᱱᱤᱡ ᱠᱷᱟᱱ ᱱᱤᱛᱚᱜ ᱫᱚ ᱯᱤᱴᱷᱟᱹ ᱠᱚᱯᱮ ᱡᱚᱢᱮᱫ ᱛᱟᱵᱚᱱᱟ ᱥᱮ ᱪᱮᱫ? ᱟᱞᱮ ᱢᱤᱫ ᱫᱚ ᱯᱤᱴᱷᱟᱹ ᱦᱚᱸ ᱵᱟᱝᱞᱮ ᱵᱮᱱᱟᱣ ᱫᱟᱲᱮᱭᱟᱫᱟ ᱥᱟᱦᱟᱱ ᱚᱵᱷᱟᱵ ᱛᱮ᱾ ᱡᱟᱭᱦᱳᱠ, ᱞᱮᱴᱚ ᱛᱮᱜᱮ ᱟᱫᱚᱞᱮ ᱢᱚᱱᱮ ᱠᱮᱫᱟ, ᱱᱚᱣᱟ ᱜᱮ ᱞᱮᱴᱚ ᱞᱮᱠᱟᱞᱮ ᱡᱚᱢ ᱠᱮᱭᱟ, ᱱᱚᱣᱟ ᱜᱮ ᱯᱤᱴᱷᱟᱹ ᱞᱮᱠᱟᱞᱮ ᱡᱚᱢ ᱠᱮᱭᱟ᱾ ᱟᱫᱚ ᱱᱤᱛᱚᱜ ᱫᱚ ᱡᱟᱹᱱᱤᱡ ᱠᱷᱟᱱ ᱟᱯᱮ ᱦᱚᱸ ᱞᱮᱴᱚ ᱠᱚ ᱯᱤᱴᱷᱟᱹ ᱠᱚ ᱫᱚᱢᱮ ᱯᱮ ᱡᱚᱢᱮᱫ ᱛᱟᱵᱚᱱᱟ᱾ ᱫᱤᱥᱚᱢ ᱨᱮᱫᱚ ᱥᱟᱦᱟᱱ ᱥᱮᱸᱜᱮᱞ ᱨᱮᱱᱟᱜ ᱚᱵᱷᱟᱵ ᱵᱟᱹᱱᱩᱜᱼᱟ, ᱚᱱᱟ ᱠᱷᱟᱹᱛᱤᱨ ᱛᱮ᱾ ᱟᱨ ᱞᱮᱴᱚ ᱯᱤᱴᱷᱟᱹ ᱫᱚ ᱟᱞᱮ ᱠᱷᱚᱱ ᱫᱚ ᱡᱟᱹᱱᱤᱡ ᱵᱟᱹᱲᱛᱤ ᱧᱚᱜ ᱜᱮ ᱟᱯᱮ ᱫᱚᱯᱮ ᱧᱟᱢ ᱡᱚᱝ ᱠᱟᱱᱟ᱾ ᱟᱞᱮ ᱫᱚ ᱥᱟᱦᱟᱱ ᱥᱮᱸᱜᱮᱞ ᱚᱵᱷᱟᱵ ᱛᱮᱜᱮ, ᱚᱱᱟ ᱦᱚᱛᱮᱡ ᱛᱮᱜᱮ ᱦᱟᱱᱮ ᱥᱟᱨᱡᱚᱢ ᱫᱟᱨᱮ ᱠᱚᱞᱮ ᱨᱚᱦᱚᱭ ᱟᱠᱟᱫ᱾ ᱯᱚᱨᱮᱨ ᱵᱚᱪᱷᱚᱨ ᱫᱚ ᱦᱚᱭᱛᱳ ᱢᱚᱱᱮ ᱦᱩᱭᱩᱜ ᱠᱟᱱᱟ ᱯᱤᱴᱷᱟᱹ ᱦᱚᱸᱞᱮ ᱵᱮᱱᱟᱣᱟ ᱫᱤᱥᱚᱢ ᱞᱮᱠᱟᱜᱮ᱾ ᱟᱫᱚ ᱚᱱᱟᱛᱮ ᱛᱮᱦᱮᱧ, ᱟᱫᱚ ᱱᱮᱥ ᱫᱚ ᱟᱢᱵᱟᱵᱩᱛᱤ ᱨᱮᱫᱚ ᱟᱫᱚ ᱠᱟᱱᱴᱷᱟᱲ ᱟᱨ ᱠᱷᱟᱹᱡᱟᱹᱲᱤ ᱛᱮᱜᱮ ᱟᱢᱵᱟᱵᱩᱛᱤ ᱞᱮ ᱢᱟᱱᱟᱣ ᱠᱮᱜᱼᱟ, ᱢᱟᱱᱟᱣᱮᱫ ᱜᱮᱭᱟᱞᱮ, ᱟᱹᱣᱨᱤ ᱞᱮ ᱢᱩᱪᱟᱹᱫᱟ᱾ ᱩᱱᱤ ᱫᱚ ᱛᱩᱢᱫᱟᱜ ᱮ ᱨᱩᱭᱟ, ᱴᱟᱢᱟᱠ ᱮ ᱨᱩᱭᱟ, ᱦᱮᱸ᱾ ᱚᱱᱟᱛᱮ ᱟᱫᱚ ᱱᱤᱛᱚᱜ ᱛᱟᱭᱚᱢ ᱧᱚᱜ ᱛᱮ ᱟᱹᱭᱩᱨ ᱠᱟᱭᱟ, ᱚᱠᱟ ᱥᱮᱫ ᱜᱮᱞᱮ ᱪᱟᱞᱟᱜ, ᱚᱱᱛᱮ ᱜᱮᱞᱮ ᱟᱹᱭᱩᱨᱮᱭᱟ ᱟᱨ ᱜᱚᱲᱚ ᱦᱚᱸᱭ ᱜᱚᱲᱚ ᱟᱞᱮᱭᱟ᱾ ᱦᱮᱸ, ᱟᱹᱰᱤ ᱵᱷᱟᱜᱮᱭᱟᱭ᱾ ᱟᱨ ᱦᱩᱸᱜᱼᱩᱭ ᱢᱤᱫ ᱦᱚᱲ, ᱱᱩᱭ ᱫᱚ ᱯᱨᱮᱥᱤᱰᱮᱱᱴ ᱠᱟᱱᱟᱭ, ᱛᱟᱭᱚᱢ ᱟᱠᱟᱱ ᱛᱟᱞᱮᱭᱟ᱾ ᱦᱮᱸ, ᱟᱨ ᱦᱚᱸᱜᱼᱚᱭ ᱠᱷᱟᱹᱡᱟᱹᱲᱤ ᱠᱤᱱ ᱡᱚᱢ ᱮᱫᱟ ᱱᱩᱠᱤᱱ᱾ ᱱᱩᱭ ᱫᱚ ᱜᱳᱯᱟᱞ ᱦᱟᱸᱥᱫᱟ ᱟᱨ ᱱᱩᱭ ᱫᱚ ᱡᱟᱱᱚᱠᱤ ᱵᱟᱞᱟ ᱦᱮᱢᱵᱨᱚᱢ᱾ ᱱᱤᱛᱚᱜ ᱫᱚ ᱠᱷᱟᱹᱡᱟᱹᱲᱤ ᱟᱨ ᱠᱟᱱᱴᱷᱟᱲ ᱠᱤᱱ ᱡᱚᱢ ᱮᱫᱟ᱾ ᱞᱮᱴᱚᱧ ᱮᱢᱟ ᱠᱤᱱᱟ, ᱱᱚᱣᱟ ᱠᱤᱱ ᱡᱚᱢ ᱞᱮᱠᱷᱟᱱ ᱜᱮ᱾ ᱥᱮᱨᱮᱧ ᱦᱚᱸᱭ ᱥᱮᱨᱮᱧᱟ, ᱟᱨ ᱟᱹᱰᱤ ᱢᱟᱨᱟᱝ ᱜᱟᱭᱱᱟᱦᱟᱨ ᱠᱟᱱᱟᱭ, ᱟᱨ ᱟᱹᱰᱤ ᱩᱛᱟᱹᱨ ᱠᱮᱥᱮᱴ ᱠᱚᱦᱚᱸ ᱩᱰᱩᱠ ᱠᱟᱱ ᱛᱟᱭᱟ ᱱᱩᱭᱟᱜ, ᱥᱮᱨᱮᱧ ᱦᱚᱸᱞᱮ ᱟᱸᱡᱚᱢ ᱠᱟᱫ ᱛᱟᱭᱟ᱾ ᱞᱮᱴᱚ ᱟᱠᱟᱫ ᱫᱚᱞᱮ ᱥᱩᱢᱤᱛᱤ ᱠᱩᱲᱤ, ᱪᱮᱫ ᱞᱮᱠᱟ ᱥᱤᱵᱤᱞ ᱠᱮᱫ ᱢᱮᱭᱟ? ᱫᱚᱢᱮ ᱥᱤᱵᱤᱞ ᱠᱮᱫ ᱢᱮᱭᱟ ᱥᱮ ᱪᱮᱫ ᱞᱮᱠᱟ ᱦᱟᱲᱦᱟᱫ ᱠᱮᱫ ᱢᱮᱭᱟ ᱥᱮ ᱪᱮᱫ ᱞᱮᱠᱟ? ᱟᱹᱰᱤ ᱢᱚᱡᱽ ᱜᱮ ᱛᱮᱦᱮᱧ ᱠᱷᱚᱱ ᱥᱚᱢᱤᱛᱤ ᱯᱟᱦᱴᱟ ᱠᱷᱚᱱ ᱯᱮ ᱡᱟᱦᱟᱸ ᱯᱮ ᱥᱚᱲᱮ ᱟᱠᱟᱫ, ᱞᱮᱴᱚ ᱟᱠᱟᱫ ᱯᱮ, ᱟᱨ ᱱᱚᱜᱼᱚᱭ ᱤᱭᱟᱹ ᱠᱚ ᱦᱟᱸᱜ ᱪᱮᱫ ᱠᱷᱟᱱᱴᱟᱲ ᱠᱚ ᱚᱠᱟ ᱠᱚᱨᱮ, ᱚᱠᱟ ᱫᱟᱨᱮ ᱠᱷᱚᱱ ᱦᱟᱸᱜ ᱯᱮ ᱟᱹᱜᱩ ᱟᱠᱟᱫᱼᱟ ᱯᱮ, ᱚᱱᱟ ᱫᱚ ᱦᱟᱸᱜ ᱵᱟᱹᱧ ᱵᱟᱲᱟᱭᱟ, ᱛᱚᱵᱮ ᱟᱹᱰᱤ ᱡᱳᱨ ᱜᱮ ᱜᱟᱵᱮ ᱟᱹᱱᱤᱡᱼᱟ, ᱟᱹᱰᱤ ᱢᱚᱡᱽ ᱜᱮ ᱮᱠᱫᱚᱢ᱾ ᱵᱳᱫᱷᱚᱭ 3 ᱫᱤᱱ ᱪᱚ ᱦᱟᱸᱜ ᱱᱚᱣᱟ ᱨᱮᱱᱟᱜ ᱤᱭᱟᱹ ᱛᱟᱦᱮᱸ ᱜᱚᱫᱚᱜ ᱜᱮᱭᱟ᱾ ᱦᱮᱸ, ᱟᱨ ᱱᱚᱝᱠᱟ ᱜᱮ ᱟᱫᱚ ᱵᱚᱪᱷᱚᱨ ᱨᱮ ᱱᱚᱣᱟ ᱫᱚ ᱦᱟᱸᱜ ᱚᱢᱵᱟᱵᱚᱛᱤ ᱧᱩᱛᱩᱢ ᱛᱮ ᱯᱟᱞᱮᱫ ᱵᱟᱝ, ᱚᱢᱵᱟᱵᱚᱛᱤ ᱧᱩᱛᱩᱢ ᱛᱮ ᱱᱚᱣᱟ ᱫᱚᱯᱮ ᱤᱭᱟᱹ ᱟᱠᱟᱫ ᱛᱟᱵᱚᱱᱟ, ᱵᱮᱵᱚᱥᱛᱷᱟ ᱟᱠᱟᱫ ᱛᱟᱵᱚᱱᱟ᱾ ᱟᱨ ᱯᱨᱚᱛᱮᱠ ᱵᱚᱪᱷᱚᱨ ᱜᱮ ᱱᱚᱝᱠᱟ ᱜᱮ ᱚᱨᱜᱟᱱᱟᱭᱤᱡᱽ ᱤᱭᱟᱹ ᱤᱫᱤ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱱᱩᱭ ᱫᱚ ᱛᱮᱧᱟᱝ ᱦᱚᱲ, ᱱᱤᱛ ᱟᱱᱟᱭ ᱦᱤᱡᱩᱜ ᱠᱟᱱ ᱛᱟᱵᱚᱱᱟ, ᱟᱹᱰᱤ ᱵᱮᱥᱛᱚ ᱨᱮ ᱛᱟᱦᱮᱸ ᱠᱟᱱᱟᱭ᱾ ᱟᱨ ᱟᱹᱰᱤ ᱜᱚᱲᱚ ᱥᱚᱯᱚᱦᱚᱫ ᱟᱵᱚᱱᱟᱭ, ᱱᱩᱭ ᱜᱮ ᱟᱹᱭᱩᱨ ᱵᱟᱲᱟ ᱵᱚᱱᱟᱭ, ᱵᱟᱠᱷᱟᱱ ᱫᱚ ᱡᱟᱹᱱᱤᱡ ᱵᱟᱝᱵᱚᱱ ᱞᱟᱦᱟ ᱫᱟᱲᱮ ᱠᱚᱜᱼᱟ᱾ ᱛᱤᱞᱮ ᱛᱮᱧᱟᱝ, ᱞᱮᱴᱚ ᱥᱤᱵᱤᱞᱟ? ᱟᱹᱰᱤ, ᱟᱹᱰᱤ, ᱟᱹᱰᱤ ᱪᱮᱦᱨᱟ, ᱟᱹᱰᱤ ᱪᱚᱨᱚᱠ᱾ ᱡᱟᱣ ᱫᱤᱱ ᱱᱚᱝᱠᱟ ᱜᱮ ᱵᱮᱱᱟᱣ ᱛᱟᱵᱚᱱ ᱯᱮ᱾ ᱟᱨ ᱱᱚᱝᱠᱟ ᱡᱟᱣᱨᱟᱜ ᱯᱮ᱾ ᱟᱪᱪᱷᱟ᱾ ᱛᱮᱦᱮᱧ ᱫᱚ? ᱟᱫᱚ ᱛᱮᱦᱮᱧ ᱫᱚ ᱚᱢᱵᱟᱵᱚᱛᱤ ᱫᱤᱱ᱾ ᱦᱮᱸ᱾ ᱟᱹᱰᱤ ᱨᱟᱹᱥᱠᱟᱹ ᱨᱮᱱᱟᱜ ᱫᱤᱱ᱾ ᱠᱷᱮᱨᱣᱟᱞ ᱥᱟᱶᱛᱟ ᱨᱮ ᱱᱚᱣᱟ ᱫᱚ ᱢᱤᱫᱴᱟᱝ ᱚᱛ, ᱛᱮᱦᱮᱧ ᱫᱚ ᱫᱷᱩᱲᱤ ᱫᱷᱟᱹᱨᱛᱤ ᱛᱮᱦᱮᱧ ᱫᱚ ᱵᱮᱱᱟᱣ ᱞᱮᱱᱟ᱾ ᱦᱮᱸ᱾ ᱚᱱᱟᱛᱮ ᱛᱮᱦᱮᱧ ᱫᱚ ᱚᱛ ᱦᱟᱥᱟ ᱠᱚ ᱵᱟᱠᱚ ᱞᱟᱭᱟ᱾ ᱟᱫᱚ ᱚᱱᱟᱛᱮ ᱛᱮᱦᱮᱧ ᱟᱯᱮ, ᱛᱮᱦᱮᱧ ᱫᱚ ᱩᱞ ᱵᱤᱞᱤ, ᱠᱟᱱᱴᱷᱟᱲ ᱵᱤᱞᱤ, ᱠᱷᱟᱹᱡᱟᱹᱲᱤ ᱠᱚ ᱡᱚᱢᱟ᱾ ᱱᱚᱣᱟ ᱠᱚᱠᱚ ᱡᱚᱢᱟ᱾ ᱟᱨ ᱚᱱᱟ ᱥᱟᱶᱛᱮ ᱱᱚᱜᱼᱚᱭ ᱡᱮ ᱯᱮ ᱞᱮᱴᱚ ᱠᱟᱫᱟ, ᱱᱚᱣᱟ ᱫᱚ ᱟᱹᱰᱤ ᱪᱚᱨᱚᱠ, ᱟᱹᱰᱤ ᱜᱟᱱ ᱪᱮᱦᱨᱟᱧ ᱵᱩᱡᱷᱟᱹᱣ ᱠᱮᱫᱟ᱾ ᱟᱫᱚ ᱡᱟᱠ, ᱛᱮᱦᱮᱧ ᱟᱯᱮ ᱠᱚ ᱛᱟᱞᱟᱨᱤᱧ ᱥᱮᱴᱮᱨ ᱫᱟᱲᱮ ᱟᱠᱟᱫ ᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱛᱚ ᱡᱟᱣ ᱫᱤᱱ ᱜᱮ ᱱᱚᱝᱠᱟ ᱡᱟᱛᱮ ᱧᱟᱢᱚᱜ ᱢᱟ, ᱱᱚᱣᱟ ᱜᱤᱧ ᱟᱥᱚᱜᱼᱟ᱾ ᱱᱚᱝᱠᱟᱱ ᱯᱚᱨᱚᱵᱽ ᱯᱤᱭᱟᱹ ᱠᱚ ᱟᱞᱚᱯᱮ ᱮᱸᱰᱮᱞᱟ᱾ ᱮᱸᱰᱮᱠᱷᱟᱱ ᱫᱚ ᱟᱵᱚ ᱠᱷᱮᱨᱣᱟᱞ ᱥᱟᱶᱛᱟ ᱨᱮᱱᱟᱜ ᱚᱠᱟ ᱟᱹᱱ ᱟᱹᱨᱤ ᱨᱟᱭᱨᱤᱛ ᱠᱚ ᱢᱮᱱᱟᱜᱼᱟ, ᱚᱱᱟ ᱠᱚᱵᱚᱱ ᱩᱭᱦᱟᱹᱨ ᱫᱚᱦᱚᱭᱟ᱾ ᱛᱚᱵᱮ ᱟᱱᱟᱜ ᱟᱵᱚ ᱥᱟᱶᱛᱟ ᱨᱮ ᱢᱤᱫᱴᱟᱝ ᱡᱮ ᱠᱷᱮᱨᱣᱟᱞ ᱦᱚᱲ ᱠᱟᱱᱟ ᱵᱚᱱ, ᱱᱚᱣᱟ ᱢᱤᱫᱴᱟᱝ ᱪᱤᱱᱦᱟᱹ ᱛᱟᱦᱮᱱ ᱛᱟᱵᱚᱱᱟ᱾